ᱥᱟᱹᱨᱤᱜᱮ ᱤᱧ ᱦᱚᱸ ᱚᱸᱰᱮ ᱵᱟᱹᱧ ᱯᱟᱹᱛᱭᱟᱹᱜ ᱠᱟᱱᱟ, ᱟᱞᱮ ᱨᱮᱱ ᱦᱚᱲ ᱠᱟᱱᱟᱭ ᱥᱮ ᱵᱟᱝ ᱠᱟᱱᱟ, ᱤᱧ ᱜᱟᱞᱢᱟᱨᱟᱣ ᱦᱚᱪᱚᱧ ᱯᱮ᱾ ᱤᱧ ᱜᱟᱞᱢᱟᱨᱟᱣ ᱱᱟᱹᱧ, ᱜᱟᱞᱢᱟᱨᱟᱣ ᱠᱟᱛᱮᱧ ᱵᱩᱡᱷᱟᱹᱣ ᱠᱮᱫᱟ, ᱦᱮᱸ ᱵᱚᱞᱮ ᱟᱞᱮ ᱨᱮᱱ ᱦᱚᱲ ᱠᱟᱱ ᱜᱮᱭᱟ, ᱤᱧ ᱨᱮᱱ ᱦᱚᱲ ᱠᱟᱱ ᱜᱮᱭᱟ᱾ ᱛᱟᱭ ᱢᱮᱛᱟᱜ ᱠᱚᱣᱟ, ᱴᱷᱤᱠ ᱜᱮᱭᱟ᱾ ᱟᱫᱚ ᱪᱮᱫ ᱚᱱᱟ ᱩᱥᱩᱜ ᱟᱥᱠᱮᱛ ᱫᱚ ᱪᱟᱵᱟᱭᱮᱱ ᱛᱟᱢᱟ ᱥᱮ ᱱᱤᱛ ᱟᱨᱦᱚᱸ ᱢᱮᱱᱟᱜ ᱜᱮᱭᱟ? ᱚᱱᱟ ᱩᱥᱩᱜ ᱟᱥᱠᱮᱛ ᱫᱚ ᱮᱱᱛᱮᱫ ᱵᱟᱝ ᱪᱟᱵᱟᱜᱼᱟ, ᱪᱟᱵᱟᱜᱼᱟ? ᱵᱟᱝ ᱪᱟᱵᱟᱜᱼᱟ᱾ ᱚᱱᱟ ᱫᱚ ᱛᱤᱱ ᱜᱷᱟᱹᱲᱤᱡ ᱪᱚ ᱮᱱᱛᱮ ᱚᱱᱠᱟᱱᱟᱜ ᱜᱮ ᱟᱥᱠᱮᱛ ᱦᱮᱡ ᱜᱚᱫᱚᱜ ᱠᱷᱟᱡ ᱫᱚ, ᱟᱫᱚ ᱩᱱᱟᱹᱜ ᱩᱛᱟᱹᱨ ᱟᱥᱠᱮᱛ ᱫᱚ ᱮᱱᱛᱮ ᱵᱟᱝ ᱤᱭᱟᱹ ᱠᱟᱱᱟ᱾ ᱟᱫᱚ ᱤᱧ ᱫᱚ ᱥᱟᱦᱟᱣ ᱜᱮ ᱵᱟᱹᱧ ᱥᱟᱦᱟᱣ ᱫᱟᱲᱮᱭᱟᱫᱟ᱾ ᱡᱚᱦᱟᱨ ᱥᱟᱱᱟᱢ ᱫᱤᱥᱚᱢ ᱦᱚᱲ ᱠᱚ, ᱟᱨ ᱟᱯᱮ ᱯᱮ ᱧᱮᱧᱮᱞ ᱠᱟᱱᱟ ᱚᱱᱛᱚᱨ ᱟᱹᱨᱥᱤ ᱨᱮ᱾ ᱟᱨ ᱛᱤᱦᱤᱧ ᱚᱱᱛᱚᱨ ᱟᱹᱨᱥᱤ ᱟᱯᱮ ᱥᱟᱢᱟᱝ ᱨᱮ ᱡᱟᱦᱟᱸ ᱢᱤᱫ ᱵᱷᱤᱰᱤᱭᱳᱭ ᱵᱮᱱᱟᱣ ᱞᱮᱫᱟ ᱞᱟᱦᱟᱨᱮ, ᱡᱟᱦᱟᱸ ᱫᱚ ᱢᱤᱫ ᱰᱮᱡ ᱵᱤᱴᱤ ᱢᱩᱨᱢᱩ ᱧᱩᱛᱩᱢ ᱛᱮ ᱡᱟᱦᱟᱸᱭ ᱟᱫ ᱟᱠᱟᱱ ᱛᱟᱦᱮᱱᱟ, ᱩᱱᱤ ᱜᱮ ᱛᱤᱦᱤᱧ ᱧᱟᱢ ᱟᱠᱟᱱᱟᱭ᱾ ᱟᱫᱚ ᱩᱱᱤ ᱜᱮ ᱡᱟᱦᱟᱸ ᱟᱯᱮ ᱠᱚᱣᱟᱜ ᱥᱟᱱᱟᱢ ᱧᱮᱧᱮᱞ ᱦᱚᱲ ᱠᱚᱣᱟᱜ ᱥᱮ ᱥᱟᱱᱟᱢ ᱟᱯᱮ ᱛᱤᱱᱟᱹᱜ ᱯᱷᱚᱞᱳᱣᱟᱨᱥ ᱠᱚ ᱢᱮᱱᱟᱜ ᱯᱮᱭᱟ ᱥᱮ ᱟᱯᱮ ᱧᱮᱧᱮᱞᱤᱭᱟᱹ ᱠᱚ ᱢᱮᱱᱟᱜ ᱯᱮᱭᱟ, ᱟᱯᱮ ᱴᱷᱮᱡ ᱠᱷᱚᱡ ᱟᱹᱰᱤ ᱜᱚᱲᱚ ᱧᱟᱢ ᱮᱱᱟ᱾ ᱟᱨ ᱜᱚᱲᱚ ᱦᱚᱛᱮ ᱛᱮ ᱟᱯᱮ ᱠᱚᱣᱟᱜ ᱭᱳᱜᱽᱫᱟᱱ ᱛᱮ ᱛᱮᱦᱮᱧ ᱩᱱᱤ ᱧᱟᱢ ᱟᱠᱟᱱᱟ᱾ ᱟᱨ ᱡᱟᱦᱟᱸ ᱩᱱᱤ ᱰᱮᱡ ᱵᱤᱴᱤ ᱢᱩᱨᱢᱩ ᱨᱮᱱ ᱡᱟᱦᱟᱸ ᱡᱩᱨᱤ ᱠᱟᱱᱟᱭ ᱥᱮ ᱩᱱᱤ ᱨᱮᱱ ᱡᱟᱦᱟᱸ ᱯᱟᱹᱛᱤᱫᱮᱣ ᱠᱟᱱᱟᱭ, ᱩᱱᱤ ᱱᱟᱦᱟᱜ ᱱᱚᱰᱮ ᱱᱩᱭ ᱢᱮᱱᱟᱭᱟ᱾ ᱟᱨ ᱚᱠᱟᱨᱮ ᱟᱫ ᱞᱮᱱᱟ ᱥᱮ ᱪᱮᱫ ᱞᱮᱠᱟᱛᱮ, ᱚᱠᱟᱨᱮ ᱛᱟᱦᱮᱸ ᱠᱟᱱᱟ ᱟᱨ ᱪᱮᱫ ᱞᱮᱠᱟᱛᱮ ᱧᱟᱢ ᱮᱱᱟ, ᱚᱱᱟ ᱠᱚ ᱵᱟᱲᱟᱭ ᱦᱚᱪᱚ ᱯᱮᱭᱟᱹᱧ ᱱᱩᱭ ᱴᱷᱮᱡ ᱠᱷᱚᱡ ᱜᱮ᱾ ᱛᱚ ᱵᱚᱭᱦᱟ, ᱛᱚ ᱡᱚᱦᱟᱨ ᱜᱮ᱾ ᱡᱚᱦᱟᱨ ᱜᱮ᱾ ᱛᱚ ᱱᱟᱦᱟᱜ ᱱᱚᱜᱼᱚᱭ ᱫᱤᱥᱚᱢ ᱦᱚᱲ ᱟᱢ ᱠᱚ ᱧᱮᱞᱮᱫ ᱢᱮᱭᱟ, ᱟᱨ ᱟᱢᱜᱮ ᱡᱟᱦᱟᱸᱢ ᱞᱟᱹᱭ ᱞᱮᱫᱟ, ᱟᱢᱨᱮᱱ ᱡᱩᱨᱤ ᱡᱟᱦᱟᱸ ᱫᱚᱭ ᱟᱫ ᱞᱮᱱᱟ, ᱟᱫᱚ ᱚᱱᱟᱜᱮ ᱫᱤᱥᱚᱢ ᱦᱚᱲ ᱥᱟᱢᱟᱝ ᱨᱮ ᱛᱮᱦᱮᱧ ᱮ ᱧᱟᱢ ᱨᱩᱣᱟᱹᱲ ᱮᱱᱟ᱾ ᱥᱟᱱᱟᱢ ᱱᱩᱠᱩ ᱫᱤᱥᱚᱢ ᱨᱮᱱ ᱦᱚᱲ ᱡᱟᱦᱟᱸ ᱧᱮᱧᱮᱞᱤᱭᱟᱹ ᱠᱚ, ᱱᱩᱠᱩᱣᱟᱜ ᱜᱚᱲᱚ ᱥᱚᱯᱚᱦᱚᱫ ᱟᱹᱰᱤ ᱛᱟᱦᱮᱸ ᱠᱟᱱᱟ᱾ ᱟᱨ ᱚᱱᱟ ᱤᱭᱟᱹᱛᱮ ᱛᱮᱦᱮᱧ ᱡᱟᱦᱟᱸ ᱱᱩᱭ ᱟᱢᱨᱮᱱ ᱡᱩᱨᱤ ᱚᱠᱟ ᱟᱢ ᱠᱷᱚᱡ ᱮ ᱪᱷᱩᱰᱟᱹᱨ ᱞᱮᱱ ᱥᱮ ᱟᱢ ᱠᱷᱚᱡ ᱮ ᱫᱟᱱᱟᱝ ᱠᱟᱱ ᱛᱟᱦᱮᱸᱫ, ᱵᱟᱢ ᱧᱟᱢᱮ ᱠᱟᱱ ᱛᱟᱦᱮᱸᱫ, ᱟᱨ ᱱᱩᱠᱩ ᱠᱚᱣᱟᱜ ᱜᱚᱲᱚ ᱥᱚᱯᱚᱦᱚᱫ ᱛᱮ ᱛᱮᱦᱮᱧ ᱟᱢᱮᱢ ᱧᱟᱢ ᱠᱮᱫᱮ᱾ ᱟᱫᱚ ᱱᱚᱣᱟ ᱜᱮ ᱟᱢ ᱱᱩᱠᱩ ᱫᱤᱥᱚᱢ ᱨᱮᱱ ᱦᱚᱲ ᱞᱟᱹᱭ ᱠᱚᱢᱮ, ᱱᱩᱭ ᱛᱤᱥ ᱥᱮ ᱚᱠᱟ ᱦᱤᱞᱳᱜ ᱮ ᱧᱟᱢ ᱮᱱᱟ ᱟᱨ ᱚᱠᱟ ᱞᱮᱠᱟᱛᱮ ᱧᱟᱢ ᱮᱱᱟ ᱟᱨ ᱥᱮ ᱪᱮᱫ ᱞᱮᱠᱟᱨᱮᱢ ᱧᱟᱢ ᱠᱮᱫᱮᱭᱟ? ᱱᱚᱣᱟ ᱫᱚ ᱥᱟᱹᱨᱤᱜᱮ, ᱱᱚᱣᱟ ᱫᱚ ᱞᱟᱦᱟᱛᱮ ᱮᱱᱛᱮᱫ ᱦᱚᱸ ᱥᱮᱸᱫᱽᱨᱟ ᱥᱮᱸᱫᱽᱨᱟ ᱛᱮ ᱥᱮᱸᱫᱽᱨᱟ ᱞᱟᱸᱜᱟᱣ ᱟᱠᱟᱱ ᱛᱟᱦᱮᱸᱫ᱾ ᱟᱨ ᱥᱮᱸᱫᱽᱨᱟ ᱞᱟᱸᱜᱟ ᱠᱟᱛᱮᱫ ᱵᱟᱹᱧ ᱧᱟᱢ ᱞᱮᱫᱮ ᱛᱮ ᱤᱧ ᱥᱮᱸᱫᱽᱨᱟ ᱛᱮ ᱵᱚᱞᱮ᱾ ᱟᱪᱪᱷᱟ᱾ ᱟᱫᱚ ᱚᱱᱟ ᱤᱭᱟᱹᱛᱮ ᱱᱚᱜᱼᱚᱭ ᱡᱮ ᱥᱳᱥᱟᱞ ᱢᱤᱰᱤᱭᱟ ᱤᱭᱟᱹᱨᱮ ᱚᱱᱛᱚᱨ ᱟᱹᱨᱥᱤ ᱪᱮᱱᱮᱞ, ᱚᱱᱟ ᱤᱭᱟᱹᱛᱮ ᱱᱚᱣᱟ ᱨᱤᱧ ᱥᱚᱫᱚᱨ ᱞᱮᱫᱟ ᱵᱚᱞᱮ, ᱡᱮᱢᱚᱱ ᱱᱩᱭ ᱦᱚᱲ ᱟᱜᱟᱨ ᱡᱟᱦᱟᱸ ᱨᱮ ᱧᱟᱢ ᱠᱚᱜ ᱠᱷᱟᱡ, ᱱᱚᱣᱟ ᱚᱱᱛᱚᱨ ᱟᱹᱨᱥᱤ ᱪᱮᱱᱮᱞ ᱦᱚᱛᱮ ᱛᱮ ᱟᱹᱰᱤ ᱢᱚᱡᱽ ᱠᱚᱜᱼᱟ᱾ ᱟᱨ ᱟᱹᱰᱤ ᱦᱚᱸ ᱟᱹᱰᱤ ᱱᱟᱯᱟᱭ ᱠᱚᱜᱼᱟ ᱵᱚᱞᱮ, ᱡᱟᱦᱟᱸ ᱞᱮᱠᱟᱛᱮ ᱱᱩᱭ ᱦᱚᱲᱤᱧ ᱧᱟᱢᱮ, ᱚᱱᱟ ᱤᱭᱟᱹᱛᱮ ᱱᱚᱣᱟ ᱨᱤᱧ ᱥᱚᱫᱚᱨ ᱞᱮᱫᱟ᱾ ᱟᱫᱚ ᱥᱟᱹᱨᱤᱜᱮ ᱚᱱᱟᱨᱤᱧ ᱥᱚᱫᱚᱨ ᱠᱮᱫ ᱛᱮ, ᱟᱨ ᱱᱚᱜᱼᱚᱭ 2-3 ᱫᱤᱱ ᱵᱟᱫᱽ ᱥᱟᱹᱨᱤᱜᱤᱧ ᱧᱟᱢ ᱠᱮᱫᱮᱭᱟᱹᱧ ᱵᱚᱞᱮ᱾ ᱟᱹᱰᱤ ᱥᱟᱺᱜᱤᱧ ᱨᱮᱜᱮᱧ ᱧᱟᱢ ᱠᱮᱫᱮᱭᱟ᱾ ᱧᱟᱢ ᱫᱚ᱾ ᱚᱠᱟᱨᱮᱢ ᱧᱟᱢ ᱠᱮᱫᱮᱭᱟ? ᱧᱟᱢ ᱫᱚ ᱧᱟᱢ ᱠᱮᱫᱮᱭᱟ, ᱟᱹᱰᱤ ᱥᱟᱺᱜᱤᱧ ᱨᱮᱜᱮᱧ ᱧᱟᱢ ᱠᱮᱫᱮᱭᱟ, ᱟᱥᱟᱢ ᱨᱮᱠᱚ ᱞᱟᱹᱭ ᱠᱮᱫᱮᱭᱟ᱾ ᱟᱥᱟᱢ ᱨᱮ? ᱦᱮᱸ, ᱟᱫᱚ ᱚᱱᱛᱮᱱ ᱠᱚ ᱦᱚᱲ ᱦᱚᱸᱠᱚ ᱢᱮᱱ ᱠᱮᱫᱟ, "ᱦᱮᱸ, ᱱᱚᱸᱰᱮ ᱢᱮᱱᱟᱭᱟ, ᱟᱞᱮ ᱴᱷᱮᱡ ᱢᱮᱱᱟᱭᱟ᱾" ᱟᱫᱚ ᱴᱷᱤᱠ ᱜᱮᱭᱟ, ᱟᱜᱟᱨ ᱟᱯᱮ ᱴᱷᱮᱡ ᱢᱮᱱᱟᱭ ᱠᱷᱟᱡ ᱢᱚᱡᱽ ᱛᱮ ᱫᱚᱦᱚ ᱠᱟᱭ ᱯᱮ, ᱟᱨ ᱡᱟᱦᱟᱱᱟᱜ ᱡᱚᱢ ᱧᱩ ᱨᱮᱭᱟᱜ ᱠᱷᱚᱨᱪᱟ ᱯᱷᱚᱨᱪᱟ ᱠᱚ ᱞᱟᱜᱟᱜ ᱠᱷᱟᱡ ᱮᱢᱟ ᱯᱮᱭᱟ, ᱞᱮᱠᱤᱱ ᱮᱱᱦᱚᱸ ᱢᱚᱡᱽ ᱛᱮ ᱫᱚᱦᱚ ᱠᱟᱭ ᱯᱮ᱾ ᱟᱨ ᱵᱚᱞᱮ ᱚᱸᱰᱮ ᱠᱷᱚᱡ ᱪᱮᱫ ᱞᱮᱠᱟ ᱟᱜᱟᱨ ᱟᱯᱮ ᱯᱮ ᱠᱩᱞ ᱜᱚᱫ ᱠᱟᱭ ᱠᱟᱱ ᱠᱷᱟᱡ, ᱠᱩᱞ ᱠᱟᱭ ᱯᱮ, ᱟᱨ ᱦᱤᱡᱩᱜ ᱮ ᱢᱮᱱᱮᱫ ᱠᱟᱱ ᱠᱷᱟᱡ, ᱟᱫᱚ ᱠᱚ ᱢᱮᱱᱫᱟ, "ᱴᱷᱤᱠ ᱜᱮᱭᱟ, ᱞᱮ ᱠᱩᱞᱤᱭᱟ, ᱟᱜᱟᱨ ᱟᱡ ᱪᱟᱞᱟᱜ ᱮ ᱢᱮᱱᱮᱫ ᱠᱟᱱ ᱠᱷᱟᱡ, ᱛᱟᱦᱞᱮ ᱠᱩᱞ ᱜᱚᱫ ᱠᱟᱭᱟ, ᱟᱨ ᱵᱟᱝ ᱠᱷᱟᱡ ᱫᱚ ᱛᱟᱦᱮᱸ ᱦᱟᱛᱟᱲ ᱦᱚᱪᱚᱣᱟᱱ ᱜᱮ, ᱯᱟᱥᱮᱡ ᱟᱨᱦᱚᱸ ᱚᱠᱟ ᱥᱮᱫ ᱪᱚ ᱪᱟᱞᱟᱜ᱾" ᱚᱱᱠᱟ ᱞᱮᱠᱟ ᱠᱚ ᱢᱮᱛᱟᱫᱤᱧ ᱠᱷᱟᱡ ᱫᱚ ᱚᱱᱮ ᱴᱷᱤᱠ ᱜᱮᱭᱟ, ᱛᱚᱵᱮ ᱜᱟᱞᱢᱟᱨᱟᱣ ᱮᱱᱟ᱾ ᱥᱟᱹᱨᱤᱜᱮ ᱤᱧ ᱦᱚᱸ ᱚᱸᱰᱮ ᱵᱟᱹᱧ ᱯᱟᱹᱛᱭᱟᱹᱜ ᱠᱟᱱ ᱛᱟᱦᱮᱸᱫ, ᱟᱞᱮᱨᱮᱱ ᱦᱚᱲ ᱠᱟᱱᱟᱭ ᱥᱮ ᱵᱟᱝ ᱠᱟᱱᱟ, ᱤᱧ ᱜᱟᱞᱢᱟᱨᱟᱣ ᱦᱚᱪᱚᱧ ᱯᱮ᱾ ᱤᱧ ᱜᱟᱞᱢᱟᱨᱟᱣ ᱮᱱᱟᱹᱧ, ᱜᱟᱞᱢᱟᱨᱟᱣ ᱠᱟᱛᱮ ᱤᱧ ᱵᱩᱡᱷᱟᱹᱣ ᱠᱮᱫᱟ, ᱦᱮᱸ ᱵᱚᱞᱮ ᱟᱞᱮᱨᱮᱱ ᱦᱚᱲ ᱠᱟᱱ ᱜᱮᱭᱟ, ᱤᱧ ᱨᱮᱱ ᱦᱚᱲ ᱠᱟᱱ ᱜᱮᱭᱟ᱾ ᱛᱚᱧ ᱢᱮᱛᱟᱜ ᱠᱚᱣᱟ, "ᱴᱷᱤᱠ ᱜᱮᱭᱟ᱾" ᱤᱧ ᱠᱩᱞᱤ ᱠᱮᱫᱮᱭᱟ, "ᱪᱮᱫ ᱞᱮᱠᱟᱢ ᱢᱮᱱᱫᱟ, ᱦᱤᱡᱩᱜ ᱟᱢ ᱥᱮ ᱵᱟᱢ ᱦᱤᱡᱩᱜᱼᱟ?" ᱟᱫᱚᱧ ᱢᱮᱱᱫᱟ, "ᱦᱮᱸ, ᱪᱟᱞᱟᱜ ᱜᱤᱭᱟᱹᱧ᱾" "ᱛᱤᱱᱟᱹᱜ ᱫᱤᱱ ᱠᱚᱛᱮᱢ?" "ᱦᱮᱸ, ᱵᱚᱞᱮᱧ ᱪᱟᱞᱟᱜ ᱜᱤᱭᱟᱹᱧ ᱦᱟᱸᱜ᱾" "ᱟᱢ ᱛᱮᱢ ᱦᱤᱡᱩᱜᱼᱟ ᱥᱮᱧ ᱪᱟᱞᱟᱜᱼᱟ?" ᱟᱫᱚᱧ ᱢᱮᱱᱫᱟ, "ᱵᱟᱝ, ᱤᱧ ᱛᱮᱜᱤᱧ ᱪᱟᱞᱟᱜᱼᱟ᱾" "ᱦᱤᱡᱩᱜ ᱜᱮᱭᱟᱢ ᱛᱚ?" "ᱦᱮᱸ, ᱦᱤᱡᱩᱜ ᱜᱤᱭᱟᱹᱧ᱾" ᱟᱫᱚ ᱥᱟᱹᱨᱤ ᱜᱮ ᱮᱱᱛᱮᱫ ᱤᱧᱟᱹᱜ ᱢᱮᱱ ᱞᱮᱠᱟᱛᱮ ᱦᱮᱡ ᱮᱱᱟ᱾ ᱟᱫᱚ ᱟᱡ ᱛᱮᱜᱮ ᱦᱮᱡ ᱮᱱᱟ ᱥᱮ ᱩᱱᱠᱩ ᱟᱥᱟᱢ ᱨᱮᱱ ᱡᱟᱦᱟᱸ ᱦᱚᱲ ᱠᱚ ᱛᱟᱦᱮᱸ ᱠᱟᱱᱟ ᱩᱱᱠᱩ ᱠᱚ ᱟᱹᱜᱩ ᱦᱚᱴᱚ ᱠᱟᱫᱮᱭᱟ? ᱵᱟᱝ, ᱟᱡ ᱛᱮᱜᱮ ᱦᱮᱡ ᱮᱱᱟ᱾ ᱟᱡ ᱛᱮᱜᱮ ᱦᱮᱡ ᱥᱮᱴᱮᱨ ᱮᱱᱟ᱾ ᱟᱡ ᱛᱮᱜᱮ᱾ ᱟᱨ ᱢᱚᱡᱽ ᱛᱮᱜᱮ ᱱᱚᱜᱼᱚᱭ ᱦᱮᱡ ᱥᱮᱴᱮᱨ ᱮᱱᱟ᱾ ᱦᱮᱸ, ᱢᱚᱡᱽ ᱛᱮᱜᱮ᱾ ᱟᱨ ᱡᱟᱦᱟᱱ ᱤᱱᱟᱹ ᱵᱤᱪ ᱨᱮᱭᱟᱜ ᱡᱟᱦᱟᱱ ᱜᱟᱲᱵᱟᱲᱤ ᱥᱮ ᱚᱠᱟ ᱞᱮᱠᱟᱛᱮ ᱱᱩᱭ ᱴᱷᱮᱡ ᱡᱟᱦᱟᱱ ᱜᱟᱲᱵᱟᱲᱤ ᱥᱮ ᱫᱤᱢᱟᱜᱤ ᱵᱚᱞᱮ ᱚᱠᱟ ᱜᱟᱲᱵᱟᱲ ᱱᱚᱝᱠᱟ ᱫᱚ ᱵᱟᱝ ᱥᱮ ᱪᱮᱫ ᱞᱮᱠᱟ ᱵᱚᱞᱮ ᱵᱩᱡᱷᱟᱹᱣ ᱠᱮᱫᱟ? ᱱᱩᱭ ᱫᱚ ᱪᱮᱫ ᱤᱭᱟᱹ ᱫᱤᱢᱟᱜᱤ ᱜᱟᱲᱵᱟᱲᱤ ᱥᱮ ᱪᱮᱫ ᱮᱢ ᱢᱮᱛᱟᱜᱼᱟ ᱮᱱᱛᱮᱫ, ᱚᱲᱟᱜ ᱨᱮ ᱛᱷᱚᱲᱟ ᱢᱤᱫ ᱵᱟᱨ ᱠᱟᱛᱷᱟ ᱨᱚᱲ ᱨᱚᱯᱚᱲ ᱦᱩᱭᱮᱱ ᱠᱷᱟᱱ ᱱᱩᱭ ᱫᱚ ᱵᱟᱭ ᱥᱟᱦᱟᱣ ᱞᱮᱫᱟ᱾ ᱵᱟᱭ ᱥᱟᱦᱟᱣ ᱞᱮᱫ ᱛᱮ ᱱᱩᱭ ᱫᱚ ᱩᱰᱩᱠ ᱪᱟᱞᱟᱣ ᱮᱱᱟ ᱵᱤᱱᱟᱹ ᱞᱟᱹᱭᱛᱮ᱾ ᱟᱨ ᱟᱞᱮᱭᱟᱜ ᱫᱚ ᱚᱸᱰᱮ ᱫᱚ ᱟᱹᱰᱤ ᱨᱚᱠᱚᱢ ᱢᱮᱱᱟᱜᱼᱟ᱾ ᱚᱸᱰᱮ ᱫᱚ ᱱᱤᱛᱚᱜ ᱜᱩᱛᱤᱭᱟᱹ ᱱᱟᱞᱟ ᱨᱮ ᱛᱮ ᱠᱮᱥ ᱪᱟᱞᱟᱜ ᱠᱟᱱᱟ ᱡᱟᱭᱜᱟ ᱵᱟᱨᱮᱛᱮ᱾ ᱟᱫᱚ ᱤᱧᱟᱹᱜ ᱫᱷᱩᱠᱩᱨ ᱫᱚ ᱚᱱᱟ ᱠᱮᱫᱟᱭ, ᱱᱚᱜᱼᱚᱭ ᱠᱮᱥ ᱦᱚᱸᱞᱮ ᱞᱟᱹᱲᱦᱟᱹᱭ ᱠᱟᱱᱟ ᱱᱚᱣᱟ ᱧᱩᱛᱩᱢ ᱛᱮ, ᱪᱮᱫ ᱞᱮᱠᱟ ᱵᱟᱝ ᱞᱮᱠᱟ ᱦᱩᱭᱩᱜᱼᱟ, ᱩᱱᱤ ᱢᱟ ᱵᱤᱱᱟᱹ ᱞᱟᱹᱭᱛᱮ ᱪᱟᱞᱟᱣ ᱟᱠᱟᱱ᱾ ᱚᱱᱟ ᱤᱭᱟᱹ ᱛᱮᱜᱮ ᱱᱚᱣᱟ ᱥᱳᱥᱟᱞ ᱢᱤᱰᱤᱭᱟ ᱨᱮᱫᱚ ᱤᱧ ᱫᱚᱧ ᱟᱲᱟᱜ ᱞᱮᱫᱟ, ᱵᱟᱠᱷᱟᱡ ᱫᱚ ᱱᱚᱣᱟ ᱟᱲᱟᱜ ᱨᱮᱭᱟᱜ ᱫᱚ ᱩᱱᱟᱹᱜ ᱫᱷᱟᱹᱵᱤᱡ ᱫᱚ ᱵᱟᱝ ᱛᱟᱦᱮᱸ ᱠᱟᱱ ᱛᱤᱧᱟᱹ᱾ ᱚᱱᱮ ᱤᱱᱟᱹ ᱤᱭᱟᱹ ᱛᱤᱧ ᱟᱲᱟᱜ ᱞᱮᱫᱟ᱾ ᱭᱟᱱᱤ ᱡᱟᱦᱟᱸ ᱫᱚ ᱱᱩᱭᱟᱜ, ᱟᱢᱟᱜ ᱢᱮᱱ ᱞᱮᱠᱟ ᱛᱮᱫᱚ ᱡᱟᱦᱟᱸ ᱵᱩᱡᱷᱟᱹᱣ ᱮᱱᱟ, ᱵᱚᱞᱮ ᱱᱩᱭ ᱫᱚ ᱡᱟᱦᱟᱸ ᱫᱤᱢᱟᱜᱤ ᱥᱚᱱᱛᱩᱞᱚᱱ ᱵᱤᱜᱽᱲᱟᱹᱣ ᱠᱟᱱ ᱛᱟᱭᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱵᱚᱞᱮ ᱱᱩᱭ ᱫᱚ, ᱭᱟᱱᱤ ᱟᱯᱮᱭᱟᱜ ᱚᱠᱟ ᱞᱮᱠᱟ ᱠᱟᱛᱷᱟ ᱟᱢ, ᱟᱯᱮ ᱥᱚᱸᱜᱮ ᱢᱚᱱᱮ ᱟᱥᱠᱮᱛ ᱮᱱ ᱛᱟᱭᱟ, ᱢᱚᱱᱮ ᱛᱟᱠᱞᱤᱯ ᱮᱱ ᱛᱟᱭᱟ, ᱟᱨ ᱚᱱᱟ ᱤᱭᱟᱹᱛᱮ ᱱᱩᱭ ᱫᱚ ᱚᱲᱟᱜ ᱠᱷᱚᱡ ᱵᱤᱱᱟᱹ ᱞᱟᱹᱭᱛᱮᱭ ᱪᱟᱞᱟᱣ ᱞᱮᱱᱟ᱾ ᱱᱚᱣᱟ ᱜᱮᱛᱚ? ᱦᱮᱸ᱾ ᱦᱮᱸ, ᱟᱫᱚ ᱱᱮᱜᱼᱮ ᱱᱤᱱᱟᱹᱜ ᱠᱟᱛᱷᱟ ᱛᱟᱦᱮᱸ ᱠᱟᱱᱟ ᱥᱟᱱᱟᱢ ᱫᱤᱥᱚᱢ ᱦᱚᱲ ᱠᱚ, ᱱᱩᱭ ᱡᱟᱦᱟᱸᱭ ᱞᱟᱹᱭ ᱞᱮᱫᱟ, ᱚᱠᱟᱭ ᱟᱫ ᱞᱮᱱ, ᱱᱩᱭ ᱫᱚᱭ ᱧᱟᱢ ᱨᱩᱣᱟᱹᱲ ᱠᱮᱫᱮᱭᱟ᱾ ᱟᱯᱮ ᱠᱚᱣᱟᱜ ᱟᱹᱰᱤ ᱟᱹᱰᱤ ᱜᱚᱲᱚ ᱛᱟᱦᱮᱸ ᱠᱟᱱᱟ, ᱟᱯᱮ ᱠᱚ ᱥᱟᱱᱟᱢ ᱠᱚ ᱟᱹᱰᱤ ᱥᱟᱨᱦᱟᱣ ᱜᱮ᱾ ᱟᱫᱚ ᱡᱟᱦᱟᱸ ᱱᱩᱭᱮ ᱧᱟᱢ ᱠᱮᱫᱮᱭᱟ ᱟᱨ ᱚᱠᱟ ᱞᱮᱠᱟ, ᱚᱠᱟᱨᱮᱭ ᱛᱟᱦᱮᱸ ᱠᱟᱱᱟ ᱟᱨ ᱪᱮᱫ ᱞᱮᱠᱟᱭ ᱵᱤᱛᱟᱹᱣ ᱠᱮᱫᱟ, ᱚᱱᱟ ᱱᱟᱥᱮᱭᱟᱜ ᱩᱱᱤ ᱴᱷᱮᱡ ᱜᱮᱵᱚᱱ ᱟᱸᱡᱚᱢᱟ, ᱡᱟᱦᱟᱸ ᱫᱚ ᱚᱠᱚᱭ ᱟᱫ ᱞᱮᱱᱟᱭ, ᱵᱟᱜᱫᱟᱣ ᱞᱮᱱᱟᱭ, ᱱᱩᱭ ᱴᱷᱮᱡ ᱠᱷᱚᱡ ᱵᱤᱪᱷᱲᱟᱹᱣ ᱞᱮᱱᱟ᱾ ᱟᱨ ᱩᱱᱤ ᱜᱤᱧ ᱧᱮᱞ ᱦᱚᱪᱚ ᱯᱮᱭᱟ ᱟᱨᱤᱧ ᱩᱫᱩᱜ ᱟᱯᱮᱭᱟ, ᱟᱨ ᱩᱱᱤ ᱴᱷᱮᱡ ᱠᱷᱚᱡ ᱜᱮ ᱟᱨᱦᱚᱸ ᱢᱤᱫ ᱵᱟᱨ ᱠᱟᱛᱷᱟ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚ ᱱᱚᱰᱮ ᱦᱟᱸᱜ ᱢᱮᱱᱟᱭᱟ᱾ ᱛᱚ ᱵᱤᱴᱤ, ᱡᱚᱦᱟᱨ ᱜᱮ᱾ ᱦᱮᱸ, ᱡᱚᱦᱟᱨ ᱜᱮ᱾ ᱛᱚ ᱟᱢ ᱱᱟᱦᱟᱜ ᱟᱹᱰᱤ ᱫᱤᱥᱚᱢ ᱦᱚᱲ ᱠᱚ ᱛᱚᱞᱟᱥ ᱠᱟᱜ ᱢᱮᱭᱟ ᱟᱨ ᱠᱚ ᱧᱮᱞ ᱠᱮᱫ ᱢᱮᱭᱟ, ᱵᱚᱞᱮ ᱟᱢᱮᱢ ᱟᱫ ᱟᱠᱟᱱᱟ, ᱛᱷᱚᱲᱟ ᱚᱲᱟᱜ ᱠᱷᱚᱱ ᱵᱤᱪᱷᱲᱟᱹᱣ ᱟᱠᱟᱱᱟ᱾ ᱟᱫᱚ ᱱᱚᱣᱟ ᱜᱮ ᱟᱹᱰᱤ ᱡᱚᱛᱚ ᱦᱚᱲ, ᱫᱤᱥᱚᱢ ᱦᱚᱲ ᱠᱚ ᱵᱷᱟᱵᱽᱱᱟ ᱥᱮ ᱩᱱᱠᱩ ᱠᱚᱣᱟᱜ ᱜᱚᱲᱚ ᱥᱚᱯᱚᱦᱚᱫ ᱛᱮ ᱟᱢ ᱛᱮᱦᱮᱧᱮᱢ ᱪᱮᱥᱴᱟ ᱧᱟᱢ ᱮᱱᱟ, ᱚᱠᱟᱨᱮ, ᱡᱟᱦᱟᱸ ᱨᱮᱢ ᱛᱟᱦᱮᱸ ᱠᱟᱱᱟ ᱟᱨ ᱪᱮᱫ ᱞᱮᱠᱟ ᱛᱚᱵᱮᱢ ᱛᱟᱦᱮᱸ ᱵᱟᱲᱟᱭᱮᱱᱟ, ᱢᱚᱡᱽ ᱜᱮ? ᱦᱮᱸ, ᱚᱸᱰᱮ ᱫᱚ ᱢᱚᱡᱽ ᱜᱤᱧ ᱛᱟᱦᱮᱸᱭᱮᱱᱟ, ᱢᱚᱡᱽ ᱜᱤᱧ ᱛᱟᱦᱮᱸᱭᱮᱱᱟ᱾ ᱥᱮ ᱡᱟᱦᱟᱱᱟᱜ ᱡᱚᱢ ᱧᱩ ᱠᱚᱥᱴᱚ ᱦᱚᱸ ᱵᱟᱝ, ᱢᱤᱫᱴᱮᱡ ᱵᱚᱞᱮ ᱪᱮᱫ ᱪᱚ ᱡᱩᱨᱤᱯᱟᱹᱨᱤ ᱛᱟᱞᱟᱨᱮ ᱚᱱᱠᱟᱱᱟᱜ ᱱᱟᱥᱮᱱᱟᱜ ᱟᱥᱠᱮᱛ ᱧᱚᱜ ᱤᱧ ᱵᱩᱡᱷᱟᱹᱣ ᱠᱮᱫ ᱛᱮ, ᱨᱚᱲ ᱵᱟᱲᱟᱭᱮᱱ ᱛᱮ, ᱚᱱᱟ ᱤᱭᱟᱹᱛᱮ ᱤᱧ ᱫᱚᱧ ᱥᱮᱱ ᱞᱮᱱᱟ᱾ ᱮᱱᱮ ᱤᱱᱟᱹᱜᱮ, ᱟᱨ ᱡᱟᱦᱟᱸᱴᱟᱜ ᱫᱚ ᱵᱟᱝ᱾ ᱟᱫᱚ ᱡᱟᱦᱟᱸ ᱟᱢᱮᱢ ᱪᱟᱞᱟᱣ ᱞᱮᱱᱟ, ᱚᱠᱟᱨᱮᱢ ᱛᱟᱦᱮᱸ ᱠᱟᱱᱟ, ᱚᱸᱰᱮ ᱫᱚ ᱡᱟᱦᱟᱱ ᱫᱤᱠᱠᱟᱹᱛ ᱮᱢ ᱟᱹᱭᱠᱟᱹᱣ ᱠᱮᱫᱟ ᱥᱮ ᱵᱟᱝ? ᱵᱟᱝ, ᱵᱟᱝ, ᱫᱤᱠᱠᱟᱹᱛ ᱟᱨ ᱡᱟᱦᱟᱸ ᱱᱤᱛᱚᱜ ᱦᱟᱸᱜ ᱮᱢ ᱞᱟᱹᱭ ᱠᱮᱫᱟ, ᱡᱟᱦᱟᱸ ᱟᱯᱮᱱ ᱡᱩᱨᱤ ᱯᱟᱹᱨᱤ ᱛᱟᱞᱟᱨᱮ ᱚᱠᱟᱴᱟᱜ ᱪᱚ ᱚᱱᱠᱟ ᱩᱥᱩᱜ ᱟᱥᱠᱮᱛ, ᱚᱱᱟ ᱠᱟᱨᱚᱱ ᱛᱮᱢ ᱪᱟᱞᱟᱣ ᱞᱮᱱᱟ, ᱟᱫᱚ ᱪᱮᱫ ᱚᱱᱟ ᱩᱥᱩᱜ ᱟᱥᱠᱮᱛ ᱫᱚ ᱪᱟᱵᱟᱭᱮᱱ ᱛᱟᱢᱟ ᱥᱮ ᱱᱤᱛ ᱟᱨᱦᱚᱸ ᱢᱮᱱᱟᱜ ᱜᱮᱭᱟ? ᱚᱱᱟ ᱩᱥᱩᱜ ᱟᱥᱠᱮᱛ ᱫᱚ ᱮᱱᱛᱮᱫ ᱵᱟᱝ ᱪᱟᱵᱟᱜᱼᱟ, ᱪᱟᱵᱟᱜᱼᱟ? ᱵᱟᱝ ᱪᱟᱵᱟᱜᱼᱟ᱾ ᱚᱱᱟ ᱫᱚ ᱛᱤᱱ ᱜᱷᱟᱹᱲᱤᱡ ᱪᱚ ᱮᱱᱛᱮ ᱚᱱᱠᱟᱱᱟᱜ ᱜᱮ ᱟᱥᱠᱮᱛ ᱦᱮᱡ ᱜᱚᱫᱚᱜ ᱠᱷᱟᱡ ᱫᱚ, ᱟᱫᱚ ᱩᱱᱟᱹᱜ ᱩᱛᱟᱹᱨ ᱟᱥᱠᱮᱛ ᱫᱚ ᱮᱱᱛᱮ ᱵᱟᱝ ᱤᱭᱟᱹ ᱠᱟᱱᱟ᱾ ᱟᱫᱚ ᱤᱧ ᱫᱚ ᱥᱟᱦᱟᱣ ᱜᱮ ᱵᱟᱹᱧ ᱥᱟᱦᱟᱣ ᱫᱟᱲᱮᱭᱟᱫᱟ, ᱚᱱᱟ ᱤᱭᱟᱹᱛᱮᱧ ᱥᱮᱱ ᱞᱮᱱᱟ᱾ ᱵᱟᱢ ᱥᱟᱦᱟᱣ ᱫᱟᱲᱮᱭᱟᱫᱟ? ᱦᱮᱸ, ᱵᱟᱝ, ᱵᱟᱹᱧ ᱥᱟᱦᱟᱣ ᱫᱟᱲᱮᱭᱟᱫᱟ᱾ ᱚᱱᱟ ᱤᱭᱟᱹᱛᱮᱧ ᱪᱟᱞᱟᱣ ᱞᱮᱱᱟ᱾ ᱟᱨ ᱪᱟᱞᱟᱣ ᱠᱟᱛᱮ ᱮᱱᱛᱮ ᱪᱤᱠᱟᱹᱭᱟᱢ, ᱮᱱᱛᱮ ᱜᱟᱛᱮ ᱴᱷᱮᱡ ᱤᱧ ᱪᱟᱞᱟᱣ ᱟᱠᱟᱱ ᱠᱷᱟᱡ ᱮᱱᱛᱮ ᱡᱤᱣᱤ ᱠᱚ ᱤᱱᱟᱹ ᱡᱳᱜ ᱜᱮ ᱨᱟᱲᱮᱡ ᱵᱟᱲᱟᱭᱮᱱᱟ, ᱤᱱᱟᱹᱜ ᱫᱤᱱ 2-3 ᱫᱤᱱ ᱛᱟᱦᱮᱸ ᱵᱟᱲᱟ ᱛᱮᱜᱮ᱾ ᱟᱫᱚ ᱮᱱᱛᱮ ᱠᱚ ᱛᱚᱞᱟᱥ ᱵᱟᱲᱟ ᱠᱤᱫᱤᱧ ᱠᱷᱟᱡ ᱫᱚ ᱮᱱᱛᱮ ᱪᱤᱠᱟᱹ ᱦᱤᱡᱩᱜ ᱜᱮ ᱦᱩᱭᱮᱱ ᱛᱤᱧᱟᱹ, ᱮᱱᱛᱮᱧ ᱦᱮᱡ ᱮᱱᱟ, ᱢᱚᱡᱽ ᱜᱤᱧ ᱦᱮᱡ ᱥᱮᱴᱮᱨ ᱮᱱᱟ᱾ ᱟᱨ ᱯᱷᱤᱞᱦᱟᱞ ᱱᱤᱛᱚᱜ ᱫᱚ ᱡᱤᱣᱤ ᱫᱚ ᱵᱚᱞᱮ ᱡᱟᱦᱟᱸ ᱩᱱᱟᱹᱜ ᱛᱟᱠᱞᱤᱯ ᱛᱟᱦᱮᱸ ᱠᱟᱱ, ᱱᱤᱛᱚᱜ ᱫᱚ ᱨᱟᱲᱮᱡ ᱫᱚ ᱨᱟᱲᱮᱡ ᱮᱱᱟ᱾ ᱦᱮᱸ, ᱨᱟᱲᱮᱡ ᱮᱱᱟ ᱱᱤᱛᱚᱜ ᱫᱚ, ᱨᱟᱲᱮᱡ᱾ ᱛᱚ ᱱᱟᱦᱟᱜ ᱥᱟᱱᱟᱢ ᱫᱤᱥᱚᱢ ᱨᱮᱱ ᱦᱚᱲ ᱱᱟᱦᱟᱜ ᱟᱢ ᱠᱚ ᱟᱹᱰᱤ ᱠᱚ ᱵᱷᱟᱵᱽᱱᱟ ᱞᱮᱱᱟ ᱥᱮ ᱟᱢ ᱠᱚ ᱧᱮᱞ ᱞᱮᱫ ᱢᱮᱭᱟ, ᱟᱢᱟᱜ ᱯᱷᱳᱴᱳ ᱞᱮ ᱵᱷᱟᱭᱨᱟᱞ ᱞᱮᱫᱟ ᱟᱨ ᱞᱟᱹᱭ ᱞᱮᱫᱟ ᱵᱚᱞᱮ ᱟᱹᱰᱤ ᱠᱚ ᱱᱚᱰᱮ ᱟᱫ ᱟᱠᱟᱱᱟ᱾ ᱟᱫᱚ ᱩᱱᱠᱩᱣᱟᱜ ᱟᱹᱰᱤ ᱢᱟᱨᱟᱝ ᱜᱚᱲᱚ ᱦᱚᱸ ᱠᱟᱱᱟ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱡᱟᱦᱟᱸ ᱟᱢᱮ ᱠᱚ ᱪᱮᱥᱴᱟ ᱧᱟᱢ ᱠᱮᱫ ᱢᱮ, ᱛᱚ ᱱᱩᱠᱩ ᱦᱟᱸᱜ ᱪᱮᱫ ᱮᱢ ᱢᱮᱛᱟᱣ ᱠᱚᱣᱟ ᱛᱷᱚᱲᱟ ᱫᱤᱥᱚᱢ ᱦᱚᱲ? ᱪᱮᱫ ᱤᱧ ᱢᱮᱛᱟ ᱠᱚᱣᱟ ᱫᱤᱥᱚᱢ ᱦᱚᱲ ᱫᱚ, ᱱᱤᱭᱟᱹ ᱜᱮ ᱵᱚᱞᱮᱧ ᱢᱮᱱ ᱡᱚᱝᱚᱜ ᱠᱟᱱᱟ ᱡᱮ ᱵᱚᱞᱮ ᱱᱚᱝᱠᱟ ᱞᱟᱹᱲᱦᱟᱹᱭ ᱡᱷᱟᱜᱽᱲᱟ ᱡᱩᱨᱤᱯᱟᱹᱨᱤ ᱛᱟᱞᱟ ᱨᱮᱢᱟ ᱦᱩᱭᱩᱜ ᱠᱟᱱ ᱜᱮᱭᱟ᱾ ᱟᱫᱚ ᱡᱟᱦᱟᱸ ᱞᱮᱠᱟ ᱮᱱᱛᱮ ᱚᱱᱠᱟ ᱠᱚ ᱛᱚᱞᱟᱥ ᱵᱟᱲᱟ ᱞᱮᱢ ᱠᱷᱟᱡ, ᱛᱟᱠᱤ ᱡᱮᱢᱚᱱ ᱚᱲᱟᱜ ᱛᱮᱦᱚᱸ ᱢᱚᱡᱽ ᱛᱮᱜᱮᱢ ᱦᱮᱡ ᱥᱮᱴᱮᱨᱚᱜ᱾ ᱟᱨ ᱥᱮᱸᱫᱽᱨᱟ ᱧᱟᱢ ᱞᱮᱢ ᱠᱷᱟᱡ ᱫᱚ ᱵᱚᱞᱮ ᱦᱤᱡᱩᱜ ᱢᱮ, ᱤᱱᱟᱹᱜᱮ᱾ ᱦᱮᱸ, ᱟᱫᱚ ᱢᱩᱪᱟᱹᱫ ᱨᱮ ᱟᱢᱟᱜ ᱩᱯᱨᱩᱢᱮᱢ ᱞᱟᱹᱭ ᱠᱚ ᱠᱮᱭᱟ ᱫᱤᱥᱚᱢ ᱦᱚᱲ᱾ ᱩᱯᱨᱩᱢ ᱫᱚ ᱪᱮᱫ ᱞᱮᱠᱟᱧ ᱞᱟᱹᱭ ᱠᱚᱣᱟ ᱤᱧ ᱫᱚ? ᱵᱚᱞᱮ ᱟᱢᱟᱜ ᱧᱩᱛᱩᱢ, ᱟᱢᱟᱜ ᱮᱰᱨᱮᱥ, ᱚᱠᱟᱨᱮᱱ ᱠᱟᱱᱟᱢ ᱵᱟᱝ ᱠᱟᱱᱟᱢ, ᱚᱱᱟ ᱠᱚ᱾ ᱤᱧᱟᱹᱜ ᱮᱰᱨᱮᱥ ᱫᱚ ᱚᱱᱮ ᱛᱟᱞᱫᱟᱹᱞᱤ ᱛᱩᱭᱩ ᱴᱚᱞᱟ, ᱟᱨ ᱜᱚᱰᱰᱟ ᱡᱮᱞᱟ, ᱟᱨ ᱯᱳᱥᱴ ᱥᱚᱨᱚᱱᱤ, ᱟᱨ ᱛᱷᱟᱱᱟ ᱜᱚᱰᱰᱟ ᱜᱮ, ᱟᱨ ᱯᱚᱧᱪᱟᱭᱮᱛ ᱨᱟᱱᱤᱰᱤ᱾ ᱟᱨ ᱧᱩᱛᱩᱢ, ᱟᱢᱟᱜ ᱟᱲᱟᱝ ᱛᱮ᱾ ᱤᱧᱟᱹᱜ ᱧᱩᱛᱩᱢ ᱫᱚ ᱰᱮᱵᱤᱴᱤ ᱢᱩᱨᱢᱩ᱾ ᱟᱸᱡᱚᱢ ᱠᱮᱫᱟ ᱯᱮ᱾ ᱟᱨ ᱱᱚᱰᱮ ᱱᱟᱦᱟᱜ ᱱᱩᱭ ᱨᱮᱱ, ᱱᱚᱰᱮ ᱟᱡ ᱭᱟᱱᱤ ᱯᱟᱹᱛᱤᱫᱮᱣ ᱢᱮᱱᱟᱭᱟ᱾ ᱟᱫᱚ ᱱᱩᱭ ᱴᱷᱮᱡ ᱜᱮ ᱟᱨᱦᱚᱸ ᱵᱚᱱ ᱦᱮᱡ ᱮᱱᱟ᱾ ᱛᱚ ᱱᱟᱦᱟᱜ ᱟᱢ ᱱᱚᱜᱼᱚᱭ ᱫᱤᱥᱚᱢ ᱦᱚᱲ ᱠᱚ ᱱᱩᱭ ᱧᱟᱢᱮ ᱨᱮ ᱟᱹᱰᱤ ᱢᱟᱨᱟᱝ ᱜᱚᱲᱚ ᱦᱩᱭᱱᱟ, ᱟᱨ ᱚᱱᱟ ᱤᱭᱟᱹᱛᱮ ᱟᱢ ᱱᱩᱭ ᱮᱢ ᱧᱟᱯᱟᱢ ᱠᱮᱫᱮᱭᱟ ᱟᱨᱮᱢ ᱧᱟᱢ ᱠᱮᱫᱮᱭᱟ᱾ ᱟᱨ ᱛᱚ ᱱᱟᱦᱟᱜ ᱫᱤᱥᱚᱢ ᱦᱚᱲ ᱟᱢ ᱪᱮᱫ ᱮᱢ ᱢᱮᱛᱟᱣ ᱠᱚᱣᱟ ᱱᱚᱣᱟ ᱨᱮ? ᱫᱤᱥᱚᱢ ᱦᱚᱲ ᱱᱚᱣᱟ ᱜᱤᱧ ᱢᱮᱛᱟᱣ ᱠᱚᱣᱟ, ᱟᱜᱟᱨ ᱚᱱᱠᱟ ᱡᱮᱥᱮ ᱤᱧ ᱪᱮᱫ ᱞᱮᱠᱟ ᱱᱚᱝᱠᱟ ᱦᱩᱭᱮᱱ ᱛᱤᱧᱟᱹ, ᱟᱜᱟᱨ ᱚᱱᱠᱟ ᱡᱟᱦᱟᱸᱭ ᱦᱚᱲ ᱟᱜᱟᱨ ᱚᱱᱠᱟ ᱠᱷᱟᱡ ᱠᱚ ᱟᱵᱚ ᱦᱚᱲ ᱦᱚᱯᱚᱱ ᱨᱮ ᱥᱮ ᱡᱟᱦᱟᱱ ᱡᱟᱹᱛ ᱨᱮᱜᱮ ᱚᱱᱠᱟ ᱦᱩᱭᱩᱜ ᱠᱷᱟᱡ, ᱚᱱᱠᱟ ᱵᱚ ᱡᱮᱢᱚᱱ ᱵᱚ ᱜᱚᱲᱚ ᱟᱠᱚ, ᱡᱮᱢᱚᱱ ᱥᱮᱸᱫᱽᱨᱟ ᱜᱚᱲᱚ ᱟᱠᱚ, ᱡᱮᱢᱚᱱ ᱥᱳᱥᱟᱞ ᱢᱤᱰᱤᱭᱟ ᱧᱩᱛᱩᱢ ᱤᱭᱟᱹ ᱛᱮᱦᱚᱸ᱾ ᱚᱱᱟᱜᱮ ᱤᱧ ᱫᱚᱧ ᱟᱹᱰᱤ ᱟᱹᱰᱤ ᱥᱟᱨᱦᱟᱣ ᱟᱨᱤᱧ ᱢᱮᱱᱟ᱾ ᱛᱚ ᱱᱮ ᱱᱤᱭᱟᱹ ᱛᱟᱦᱮᱸ ᱠᱟᱱᱟ ᱛᱮᱦᱮᱧ ᱫᱚ ᱱᱚᱣᱟ ᱟᱹᱰᱤ ᱠᱩᱥᱤ ᱨᱟᱹᱥᱠᱟᱹ ᱨᱮᱭᱟᱜ ᱫᱤᱱ ᱛᱟᱦᱮᱸ ᱠᱟᱱᱟ, ᱡᱟᱦᱟᱸ ᱚᱠᱟ ᱵᱷᱟᱵᱽᱱᱟ ᱢᱚᱱᱮ ᱨᱮ ᱛᱟᱦᱮᱸ ᱠᱟᱱᱟ, ᱚᱱᱟ ᱵᱷᱟᱵᱽᱱᱟ ᱪᱟᱵᱟᱭᱮᱱᱟ᱾ ᱥᱟᱱᱟᱢ ᱫᱤᱥᱚᱢ ᱦᱚᱲ ᱠᱚ ᱟᱯᱮ ᱵᱩᱡᱷᱟᱹᱣ ᱯᱮ, ᱵᱚᱞᱮ ᱡᱟᱦᱟᱸ ᱚᱠᱟ ᱱᱩᱭᱟᱜ ᱵᱷᱟᱵᱽᱱᱟ ᱛᱟᱦᱮᱸ ᱠᱟᱱᱟ, ᱱᱚᱣᱟ ᱫᱚ ᱪᱟᱵᱟᱭᱮᱱ ᱛᱟᱭᱟ᱾ ᱟᱨ ᱛᱮᱦᱮᱧ ᱱᱩᱠᱤᱱ ᱵᱟᱱᱟᱨ ᱥᱟᱞᱦᱟ ᱛᱮ ᱱᱩᱠᱤᱱ ᱡᱩᱨᱤ ᱯᱟᱹᱨᱤ ᱱᱚᱰᱮ ᱠᱤᱱ ᱤᱧ ᱴᱷᱮᱱ ᱠᱤᱱ ᱦᱮᱡ ᱥᱮᱴᱮᱨ ᱮᱱᱟ ᱟᱨ ᱱᱚᱜᱼᱚ ᱱᱚᱝᱠᱟᱭ ᱧᱟᱢ ᱨᱩᱣᱟᱹᱲ ᱮᱱᱟ ᱟᱨ ᱱᱩᱠᱤᱱᱟᱜ ᱚᱠᱟ ᱠᱩᱥᱤ ᱨᱟᱹᱥᱠᱟᱹ ᱛᱟᱦᱮᱸ ᱠᱟᱱ, ᱚᱱᱟ ᱨᱩᱣᱟᱹᱲ ᱮᱱ ᱛᱟᱹᱠᱤᱱᱟ᱾ ᱛᱚ ᱱᱤᱭᱟᱹ ᱜᱮ ᱟᱯᱮ ᱥᱟᱱᱟᱢ ᱫᱤᱥᱚᱢ ᱨᱮᱱ ᱦᱚᱲ ᱠᱚᱢᱮᱱᱴ ᱠᱟᱛᱮ ᱱᱤᱭᱟᱹ ᱜᱮ ᱞᱟᱹᱭ ᱛᱟᱵᱚᱱ ᱯᱮ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ᱾ ᱟᱨ ᱱᱮᱜᱼᱮ ᱱᱤᱭᱟᱹ ᱜᱮ ᱛᱮᱦᱮᱧᱟᱜ ᱫᱚ ᱱᱮᱜᱼᱮ ᱱᱤᱭᱟᱹ ᱜᱮ ᱛᱟᱦᱮᱸ ᱠᱟᱱᱟ᱾ ᱟᱫᱚ ᱥᱟᱱᱟᱢ ᱠᱚ ᱢᱩᱪᱟᱹᱫ ᱨᱮ ᱡᱚᱦᱟᱨ᱾